ᱟᱫᱚ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱨᱚᱫᱷᱟᱱ ᱦᱮᱢᱵᱨᱚᱢ᱾ ᱟᱫᱚ ᱛᱟᱦᱮᱱᱟᱞᱤᱧ ᱴᱟᱴᱟ ᱵᱟᱡᱟᱨ ᱨᱮ᱾ ᱟᱨ ᱴᱟᱴᱟ ᱵᱟᱡᱟᱨ ᱨᱮ ᱴᱤᱥᱠᱳ ᱨᱮᱞᱤᱧ ᱥᱟᱨᱵᱷᱤᱥ ᱞᱟᱜᱼᱟ᱾ 2004 ᱨᱮᱞᱤᱧ ᱨᱤᱴᱟᱭᱟᱨ ᱮᱱᱟ᱾ 2004 ᱨᱤᱴᱟᱭᱟᱨ ᱯᱚᱨᱮ ᱫᱚ ᱟᱹᱞᱤᱧ ᱫᱚ ᱫᱤᱥᱚᱢ ᱠᱚᱞᱤᱧ ᱫᱟᱬᱟᱱ ᱠᱟᱱᱟ᱾ ᱵᱤᱦᱟᱨ, ᱵᱮᱝᱜᱚᱞ, ᱩᱰᱤᱥᱟ, ᱟᱥᱟᱢ, ᱜᱚᱴᱟ, ᱟᱥᱟᱢ ᱫᱚ ᱵᱟᱝᱟ, ᱵᱮᱝᱜᱚᱞ ᱦᱟᱹᱨᱤᱡ ᱫᱚᱞᱤᱧ ᱫᱟᱬᱟ ᱟᱠᱟᱫᱼᱟ᱾ ᱟᱫᱚ ᱟᱹᱞᱤᱧ ᱫᱚ ᱵᱟᱱᱟᱢ ᱢᱟᱥᱴᱚᱨ ᱦᱚᱸ ᱠᱟᱱᱟᱞᱤᱧ᱾ ᱵᱟᱱᱟᱢ ᱢᱟᱥᱴᱚᱨ, ᱵᱟᱱᱟᱢ ᱯᱨᱳᱜᱨᱟᱢ ᱞᱮᱠᱟ ᱦᱤᱥᱟᱹᱵ ᱛᱮ ᱟᱫᱚ ᱱᱚᱣᱟ ᱠᱚᱨᱮ ᱞᱤᱧ ᱫᱟᱬᱟᱱ ᱠᱟᱱᱟ᱾ ᱟᱫᱚ ᱜᱩᱨᱩ ᱜᱚᱢᱠᱮᱭᱤᱡ ᱫᱚ ᱤᱧ ᱫᱚ ᱠᱩᱰᱟᱹᱢ ᱪᱮᱞᱟ ᱞᱮᱠᱟᱧ ᱛᱟᱦᱮᱸ ᱠᱟᱱᱟ᱾ ᱯᱟᱴ ᱪᱮᱞᱟ ᱠᱚᱫᱚ ᱡᱮᱛᱮ ᱠᱚ ᱵᱚᱸᱜᱟ ᱫᱤᱥᱚᱢᱮᱱᱟ᱾ ᱟᱫᱚ ᱱᱤᱛᱚᱜ ᱫᱚ ᱱᱟᱦᱟᱜ ᱤᱧ ᱥᱩᱢᱩᱝ ᱜᱮ ᱱᱟᱦᱟᱜ ᱤᱧ ᱥᱟᱨᱮᱡ ᱟᱠᱟᱱᱟ᱾ ᱟᱨ ᱤᱧ ᱜᱮ ᱱᱟᱦᱟᱜ ᱜᱩᱨᱩ ᱜᱚᱢᱠᱮᱭᱟᱜ ᱠᱟᱛᱷᱟ ᱠᱚᱫᱚᱧ ᱞᱟᱹᱭ ᱵᱟᱲᱟᱭᱮᱫᱼᱟ᱾ ᱟᱨ ᱟᱹᱰᱤᱜᱟᱱ ᱦᱚᱲᱤᱧ ᱞᱟᱹᱭ ᱵᱟᱲᱟ ᱟᱠᱚ ᱠᱟᱱᱟ᱾ ᱵᱮᱝᱜᱚᱞ ᱠᱚᱨᱮᱱ, ᱡᱷᱟᱲᱠᱷᱚᱸᱰ ᱠᱚᱨᱮᱱ, ᱡᱮᱛᱮ ᱜᱮ ᱤᱧᱤᱧ ᱞᱟᱹᱭ ᱵᱟᱲᱟ ᱟᱠᱚ ᱠᱟᱱᱟ᱾ ᱟᱫᱚ ᱟᱨ ᱪᱮᱫ ᱵᱟᱝ᱾ ᱟᱹᱵᱤᱱᱟᱜ ᱡᱟᱱᱟᱢ ᱫᱤᱥᱚᱢ ᱫᱚ ᱚᱠᱟᱨᱮ? ᱡᱟᱱᱟᱢ ᱚᱲᱟᱜ? ᱡᱟᱱᱟᱢ ᱚᱲᱟᱜ ᱫᱚ ᱟᱹᱞᱤᱧ ᱫᱚ ᱜᱩᱨᱩ ᱜᱚᱢᱠᱮᱭᱟᱜ ᱡᱟᱱᱟᱢ ᱫᱤᱥᱚᱢ ᱨᱮᱜᱮ, ᱢᱚᱭᱩᱨᱵᱷᱚᱸᱡᱽ ᱨᱮᱜᱮ, ᱦᱟᱴ ᱵᱟᱫᱽᱲᱟ ᱥᱩᱨ ᱡᱚᱲᱟ ᱯᱩᱠᱷᱨᱤ ᱟᱹᱛᱩ ᱛᱟᱹᱞᱤᱧ᱾ ᱟᱫᱚ ᱴᱟᱴᱟ ᱵᱟᱡᱟᱨ ᱨᱮᱞᱤᱧ ᱛᱟᱦᱮᱱᱟ᱾ ᱚᱲᱟᱜ ᱨᱮᱫᱚ ᱱᱤᱛᱚᱜ ᱫᱚ ᱚᱠᱚᱭ ᱦᱚᱸ ᱵᱟᱹᱱᱩᱜ ᱞᱮᱭᱟ ᱟᱞᱮ ᱫᱚ᱾ 1966 ᱨᱮ ᱟᱞᱮ ᱠᱚᱨᱚᱱᱰᱤ ᱨᱮ ᱡᱚᱠᱷᱚᱱ ᱟᱥᱮᱠᱟ ᱞᱮ ᱵᱮᱱᱟᱣ ᱞᱟᱜᱼᱟ, ᱚᱸᱰᱮ ᱟᱹᱞᱤᱧ ᱦᱚᱸ ᱟᱥᱮᱠᱟ ᱨᱮ ᱢᱮᱢᱵᱟᱨ ᱞᱤᱧ ᱛᱟᱦᱮᱸ ᱠᱟᱱᱟ, ᱮᱠᱡᱤᱠᱤᱭᱩᱴᱤᱵᱷ ᱢᱮᱢᱵᱟᱨ ᱞᱮᱠᱟ᱾ ᱟᱫᱚ ᱚᱱᱟ ᱠᱚᱨᱮ ᱠᱷᱚᱱᱟᱜ ᱜᱮ ᱱᱟᱦᱟᱜ ᱟᱹᱞᱤᱧ ᱫᱚ ᱜᱩᱨᱩ ᱜᱚᱢᱠᱮ ᱥᱟᱞᱟᱜ ᱫᱚ ᱧᱮᱯᱮᱞ ᱩᱯᱨᱩᱢ᱾ ᱟᱨ 1972 ᱨᱮ ᱟᱫᱚ ᱜᱩᱨᱩ ᱜᱚᱢᱠᱮ ᱥᱟᱞᱟᱜ ᱫᱚ ᱟᱹᱞᱤᱧ ᱫᱚ ᱢᱚᱪᱟ ᱢᱚᱪᱟᱭ ᱜᱟᱞᱢᱟᱨᱟᱣ ᱦᱚᱪᱚ ᱠᱮᱫ ᱞᱤᱧᱟ ᱥᱟᱹᱫᱷᱩ ᱥᱟᱢᱩ᱾ ᱥᱟᱹᱫᱷᱩ ᱥᱟᱢᱩᱭ ᱜᱟᱞᱢᱟᱨᱟᱣ ᱦᱚᱪᱚ ᱠᱮᱫ ᱞᱤᱧᱟ᱾ ᱟᱡ ᱴᱷᱮᱱᱮ ᱤᱫᱤ ᱠᱤᱫᱤᱧᱟ᱾ ᱟᱫᱚ 1972 ᱨᱮ, ᱟᱫᱚ ᱚᱸᱰᱮ ᱛᱟᱦᱮᱸ ᱠᱟᱱ ᱡᱚᱦᱚᱜ, ᱟᱫᱚ ᱩᱱ ᱡᱚᱦᱚᱜ ᱮ ᱢᱮᱱᱮᱜᱼᱟ, "ᱜᱤᱫᱽᱨᱟᱹ ᱠᱚ ᱛᱟᱵᱚ ᱧᱮᱞ ᱠᱚᱯᱮ᱾" ᱟᱫᱚ ᱚᱱᱟᱛᱮ ᱤᱧ ᱫᱚ ᱜᱤᱫᱽᱨᱟᱹ ᱠᱚᱜᱮᱧ ᱧᱮᱞ ᱵᱟᱲᱟᱭᱮᱫ ᱠᱚᱣᱟ᱾ ᱦᱮᱸ ᱪᱮ, ᱚᱱᱟ ᱵᱷᱟᱨᱟ ᱵᱷᱟᱹᱨᱤ ᱜᱚᱜ ᱦᱚᱴᱚ ᱠᱟᱣᱫᱤᱧᱟ᱾ ᱟᱫᱚ ᱤᱥᱠᱩᱞ ᱠᱚᱦᱚᱸ ᱵᱮᱨᱮᱫ ᱵᱟᱲᱟ ᱟᱠᱟᱱ ᱜᱮᱭᱟ, ᱜᱤᱫᱽᱨᱟᱹ ᱠᱚᱞᱤᱧ ᱧᱮᱞ ᱵᱟᱲᱟᱭᱮᱫ ᱠᱚᱣᱟ᱾ 2025 100 ᱥᱮᱨᱢᱟ ᱯᱩᱨᱟᱹᱜ ᱠᱟᱱᱟ᱾ ᱱᱚᱣᱟ ᱨᱮᱞᱤᱧ ᱪᱷᱟᱯᱟ, ᱱᱚᱣᱟ ᱱᱟᱦᱟᱜ ᱪᱷᱟᱯᱟ ᱠᱟᱛᱮ ᱞᱤᱧ ᱥᱚᱫᱚᱨᱮᱜᱼᱟ᱾ ᱟᱯᱮ ᱱᱚᱣᱟ ᱥᱟᱱᱛᱟᱲ ᱠᱚ ᱵᱤᱦᱟᱨ, ᱵᱮᱝᱜᱚᱞ, ᱩᱰᱤᱥᱟ, ᱟᱥᱟᱢ ᱨᱮᱱ ᱱᱚᱣᱟ ᱯᱟᱲᱦᱟᱣ ᱯᱮ, ᱟᱨ ᱛᱚᱵᱮ ᱠᱟᱛᱮ ᱯᱮ ᱴᱷᱤᱠᱟᱹᱭᱟ᱾ ᱱᱚᱜᱼᱚᱭ ᱱᱟᱦᱟᱜ ᱱᱚᱣᱟ ᱞᱤᱧ ᱥᱟᱯᱲᱟᱣ ᱟᱠᱟᱫᱼᱟ᱾ ᱱᱚᱣᱟ ᱫᱚ ᱥᱟᱨᱱᱟ ᱫᱷᱚᱨᱚᱢ ᱜᱩᱨᱩ ᱜᱚᱢᱠᱮ ᱜᱚᱱᱚᱲᱦᱮᱫ ᱠᱟᱛᱷᱟ, ᱥᱟᱨᱱᱟ ᱫᱷᱚᱨᱚᱢ ᱜᱩᱨᱩ ᱜᱚᱢᱠᱮ ᱜᱚᱱᱚᱲᱦᱮᱫ ᱠᱟᱛᱷᱟ, ᱱᱚᱣᱟ ᱱᱟᱦᱟᱜ ᱞᱤᱧ ᱵᱮᱱᱟᱣ ᱟᱠᱟᱫᱼᱟ᱾ ᱵᱤᱦᱟᱨ, ᱵᱮᱝᱜᱚᱞ, ᱩᱰᱤᱥᱟ, ᱟᱥᱟᱢ ᱨᱮᱱ ᱱᱚᱣᱟ ᱯᱮ ᱯᱟᱲᱦᱟᱣ ᱯᱮ, ᱟᱨ ᱱᱮᱭᱟᱣ ᱠᱚ ᱟᱞᱚ ᱯᱮ ᱱᱮᱭᱟᱣᱟ, ᱯᱮᱲᱟᱜ ᱯᱮ᱾ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ, ᱟᱨ ᱜᱩᱨᱩ ᱠᱚᱫᱚ ᱥᱟᱱᱛᱟᱲ ᱥᱩᱢᱩᱝᱤᱡ ᱫᱚ ᱵᱟᱝ ᱠᱟᱱᱟ᱾ ᱥᱟᱱᱛᱟᱲ, ᱞᱟᱴᱠᱟ, ᱢᱟᱦᱞᱮ, ᱢᱩᱰᱟᱹ ᱡᱮᱛᱮᱭᱤᱡ ᱜᱩᱨᱩ ᱠᱟᱱᱟᱭ᱾ ᱵᱷᱟᱨᱚᱛ ᱨᱮ ᱵᱟᱦᱨᱮ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱦᱚᱸ ᱜᱩᱨᱩ ᱜᱚᱢᱠᱮ ᱫᱚ ᱩᱱᱠᱩᱭᱤᱡ ᱦᱚᱸ ᱜᱩᱨᱩ ᱠᱟᱱᱟᱭ᱾ ᱱᱚᱣᱟ 2 ᱪᱟᱸᱫᱚ, 2 ᱪᱟᱸᱫᱚ ᱛᱮ ᱱᱚᱣᱟ ᱞᱤᱧ ᱠᱷᱚᱸᱫᱽᱨᱚᱱ ᱟᱠᱟᱫ, 2 ᱪᱟᱸᱫᱚ᱾ ᱟᱨ ᱨᱟᱭᱨᱚᱝᱯᱩᱨ ᱞᱤᱧ ᱛᱟᱦᱮᱸ ᱠᱟᱱᱟ 1 ᱦᱟᱯᱛᱟ, ᱦᱟᱸᱰᱮ ᱱᱟᱰᱮ ᱞᱤᱧ ᱛᱟᱦᱮᱸ ᱠᱟᱱᱟ᱾ ᱱᱚᱣᱟ ᱨᱮ ᱡᱮᱛᱮᱭᱟᱜ ᱵᱩᱴᱟᱹ ᱵᱩᱴᱟᱹ ᱵᱟᱰᱟᱭ ᱧᱟᱢᱚᱜᱚᱜᱼᱟ᱾ ᱢᱤᱫᱴᱟᱝ ᱦᱚᱲ ᱥᱟᱞᱟᱜ ᱠᱤᱱ ᱢᱟᱯᱟᱜ ᱜᱚᱯᱚᱡ ᱞᱮᱱᱟ, ᱠᱟᱹᱯᱤ ᱵᱩᱨᱩ ᱜᱮ ᱫᱟᱲᱮᱭᱮᱱᱟ, ᱚᱱᱟᱛᱮ ᱠᱟᱹᱯᱤ ᱠᱚ ᱟᱨ ᱵᱚᱦᱚᱜ ᱠᱚ ᱦᱟᱱᱟ ᱛᱮᱞᱦᱮᱡ ᱫᱟᱨᱮ ᱨᱮ ᱪᱚᱜᱟᱭᱮᱱᱟ, ᱚᱱᱟᱛᱮ ᱱᱟᱦᱟᱜ ᱠᱟᱹᱯᱤ ᱦᱚᱸ ᱪᱚᱜᱟᱭᱮᱱᱟ ᱟᱨ ᱵᱚᱦᱚᱜ ᱦᱚᱸ ᱪᱚᱜᱟᱭᱮᱱᱟ, ᱚᱱᱠᱟᱛᱮ ᱱᱟᱦᱟᱜ ᱠᱟᱹᱯᱤ ᱵᱩᱨᱩ ᱫᱚ ᱧᱩᱛᱩᱢ ᱟᱠᱟᱱᱟ᱾ ᱟᱫᱚ ᱜᱩᱨᱩ ᱜᱚᱢᱠᱮ ᱛᱤᱠᱤᱱᱟᱜ ᱟᱦᱟᱨ ᱚᱠᱟ ᱞᱮᱠᱟ ᱥᱟᱹᱜᱟᱹᱭ ᱢᱮᱱᱟᱜᱼᱟ, ᱱᱚᱰᱮ ᱢᱟ ᱱᱟᱯᱟᱭ ᱜᱮ ᱢᱮᱱᱟᱜᱼᱟ᱾ ᱱᱚᱰᱮ ᱢᱟ ᱜᱩᱨᱩ ᱜᱚᱢᱠᱮ ᱩᱢᱩᱜ ᱛᱟᱦᱮᱸᱫ, ᱱᱚᱜᱼᱚᱭ ᱚᱲᱟᱜ ᱦᱚᱸ ᱛᱟᱭ ᱢᱮᱱᱟᱜᱼᱟ᱾ ᱱᱚᱰᱮ ᱜᱮ ᱵᱮᱸᱜᱟᱲ ᱵᱤᱞᱟᱹᱛᱤ ᱠᱚᱭ ᱪᱟᱥ ᱛᱟᱦᱮᱸᱫ, ᱦᱮᱸ ᱪᱮ? ᱟᱨ ᱱᱚᱰᱮ ᱜᱮ ᱜᱤᱛᱤᱡ ᱛᱟᱦᱮᱸᱫ, ᱱᱚᱰᱮ ᱜᱮ ᱚᱞ ᱚᱞᱟ ᱡᱮᱛᱮᱭᱟᱜ ᱠᱚ ᱯᱩᱛᱷᱤ ᱠᱚᱭ ᱵᱮᱱᱟᱣᱟ, ᱦᱮᱸ ᱪᱮ? ᱟᱨ ᱥᱟᱶᱛᱮ ᱢᱤᱫᱴᱟᱝ ᱜᱩᱛᱤ ᱛᱟᱦᱮᱸ ᱠᱟᱱᱟᱭ᱾ ᱜᱩᱛᱤᱭᱟᱜ ᱧᱩᱛᱩᱢ ᱫᱚ ᱪᱮᱫ ᱛᱟᱦᱮᱸ ᱠᱟᱱᱟ? ᱵᱟᱜᱟᱭ, 7 ᱵᱚᱨᱥᱚᱭ ᱜᱩᱛᱤ ᱞᱮᱱᱟ ᱟᱠᱚ ᱚᱲᱟᱜ ᱨᱮᱜᱮ᱾ ᱟᱨ ᱱᱚᱣᱟ ᱚᱲᱟᱜ ᱨᱮᱜᱮ ᱠᱤᱱ ᱜᱤᱛᱤᱡᱼᱟ, ᱵᱟᱜᱟᱭ, ᱵᱟᱜᱟᱭ᱾ ᱟᱫᱚ ᱵᱟᱜᱟᱭ ᱜᱮ ᱢᱮᱱ ᱞᱟᱜᱼᱟᱭ, ᱜᱩᱨᱩ ᱜᱚᱢᱠᱮ ᱫᱚ ᱡᱟᱦᱟᱸ ᱦᱤᱞᱳᱜ ᱮ ᱵᱚᱸᱜᱟᱜᱼᱟ, ᱤᱱᱟᱹ ᱦᱤᱞᱳᱜ ᱫᱚ ᱥᱤᱧ ᱪᱟᱸᱫᱚ ᱵᱟᱭ ᱨᱟᱠᱟᱵᱼᱟ, ᱵᱟᱜᱟᱭ ᱢᱮᱱ ᱞᱟᱜᱼᱟ᱾ ᱟᱫᱚ ᱮᱱᱠᱷᱟᱱ ᱤᱧᱤᱧ ᱢᱮᱱᱟ, ᱟᱪᱪᱷᱟ, ᱴᱷᱤᱠ ᱜᱮᱭᱟ, ᱛᱚᱵᱮ ᱤᱧ ᱢᱟ ᱱᱟᱦᱟᱜ ᱯᱟᱞᱮᱱ ᱵᱟᱹᱧ ᱜᱚᱡ ᱜᱚᱫᱚᱜᱼᱟ, ᱧᱮᱞ ᱛᱟᱨᱟᱭᱟᱹᱧ᱾ ᱟᱫᱚ ᱵᱟᱝᱟ, ᱥᱟᱹᱨᱤᱜᱮ ᱜᱩᱨᱩ ᱜᱚᱢᱠᱮ ᱡᱚᱠᱷᱚᱱᱮ ᱵᱚᱸᱜᱟᱭᱮᱱᱟ ᱟᱨᱮ ᱞᱟᱹᱭ ᱞᱟᱜᱼᱟ, ᱵᱟᱝᱟ, ᱜᱩᱨᱩ ᱜᱚᱢᱠᱮ ᱫᱚ ᱵᱟᱨᱦᱮ ᱨᱮ ᱵᱚᱸᱜᱟᱜᱼᱟᱭ᱾ ᱟᱫᱚ ᱵᱟᱨᱦᱮ ᱨᱮᱢᱟᱧ ᱯᱟᱹᱛᱭᱟᱹᱜ ᱠᱟᱱ ᱜᱮᱭᱟ, ᱡᱟᱦᱟᱸ ᱨᱮ ᱵᱮᱝᱜᱚᱞᱮ ᱪᱟᱞᱟᱜᱼᱟ, ᱵᱟᱠᱷᱟᱱ ᱟᱥᱟᱢᱮ ᱪᱟᱞᱟᱜᱼᱟ, ᱡᱷᱟᱲᱠᱷᱚᱸᱰᱮ ᱪᱟᱞᱟᱜᱼᱟ, ᱵᱟᱨᱦᱮ ᱨᱮ ᱵᱚᱸᱜᱟᱜᱼᱟᱭ᱾ ᱟᱨ ᱥᱤᱧ ᱪᱟᱸᱫᱚ ᱵᱟᱭ ᱨᱟᱠᱟᱵᱟ, ᱚᱱᱟ ᱢᱟ ᱤᱧ ᱢᱟ ᱵᱟᱹᱧ ᱯᱟᱹᱛᱭᱟᱹᱜ ᱠᱟᱱᱟ᱾ ᱟᱹᱰᱤ ᱦᱟᱦᱟᱲᱟ ᱠᱟᱛᱷᱟ ᱠᱟᱱᱟ᱾ ᱟᱫᱚ ᱮᱱᱠᱷᱟᱱ ᱛᱟᱭᱱᱚᱢᱤᱧ ᱧᱮᱞ ᱠᱮᱜᱼᱟ ᱡᱮ ᱵᱟᱝᱟ, ᱥᱟᱹᱨᱤᱜᱮ ᱥᱤᱧ ᱪᱟᱸᱫᱚ ᱫᱚ ᱵᱟᱭ ᱨᱟᱠᱟᱵ ᱞᱮᱱᱟ, ᱨᱟᱠᱟᱵ ᱫᱚᱭ ᱨᱟᱠᱟᱵ ᱮᱱᱟ᱾ ᱜᱩᱨᱩ ᱜᱚᱢᱠᱮ ᱡᱟᱦᱟᱸ ᱥᱮᱨᱢᱟᱭ ᱵᱚᱸᱜᱟᱭᱮᱱᱟ, ᱥᱚᱠᱛᱚᱭ ᱡᱟᱹᱯᱩᱫ ᱠᱮᱜᱼᱟ᱾ ᱡᱟᱹᱯᱩᱫ ᱠᱮᱫ ᱠᱷᱟᱱ ᱠᱩᱲᱦᱟᱹ ᱠᱮᱜᱼᱟᱭ ᱥᱚᱠᱛᱚ, ᱠᱩᱲᱦᱟᱹ ᱠᱮᱜᱼᱟᱭ᱾ ᱟᱫᱚ ᱮᱱᱠᱷᱟᱱ ᱛᱟᱭᱚᱢ ᱫᱚᱧ ᱯᱟᱹᱛᱭᱟᱹᱣ ᱮᱱᱟ ᱡᱮ ᱵᱟᱝᱟ, ᱥᱤᱧ ᱪᱟᱸᱫᱚ ᱦᱚᱸ ᱵᱟᱭ ᱨᱟᱠᱟᱵ ᱞᱮᱱᱟ ᱟᱨ ᱵᱟᱲᱜᱮ ᱥᱮᱫ ᱨᱮ ᱵᱚᱸᱜᱟᱭᱮᱱᱟ, ᱵᱟᱨᱦᱮ ᱨᱮ ᱵᱚᱸᱜᱟᱭᱮᱱᱟ᱾ ᱚᱱᱟ ᱦᱚᱸᱧ ᱧᱮᱞ ᱠᱮᱜᱼᱟ᱾ ᱟᱨ ᱚᱱᱟ ᱦᱚᱸᱧ ᱧᱮᱞ ᱠᱮᱜᱼᱟ, ᱜᱩᱨᱩ ᱜᱚᱢᱠᱮ ᱢᱮᱱ ᱞᱮᱜᱼᱟ, "ᱟᱯᱮ ᱪᱷᱩᱴᱟᱹᱣ ᱠᱚᱜ ᱯᱮ, ᱠᱟᱹᱢᱤ ᱫᱚ ᱱᱟᱦᱟᱜ ᱜᱟᱱᱚᱜ ᱜᱮᱭᱟ᱾" ᱟᱫᱚ ᱚᱱᱟ ᱟᱥᱟ ᱠᱟᱛᱮ ᱟᱞᱮ ᱞᱮ ᱪᱷᱩᱴᱟᱹᱣ ᱞᱮᱱ ᱜᱮᱭᱟ᱾ ᱟᱫᱚ ᱱᱚᱜᱼᱚᱭ ᱛᱚ, ᱟᱴᱷᱚᱢ ᱥᱩᱪᱤ ᱨᱮ ᱟᱵᱚᱣᱟᱜ ᱚᱞ ᱦᱚᱸ ᱨᱚᱲ ᱦᱚᱸ ᱜᱟᱱ ᱮᱱᱟ, ᱟᱨ ᱱᱤᱛᱚᱜ ᱫᱷᱚᱨᱚᱢ ᱵᱟᱹᱠᱤ ᱟᱠᱟᱱᱟ, ᱫᱷᱚᱨᱚᱢ ᱦᱚᱸ ᱱᱟᱦᱟᱜ ᱜᱟᱱᱚᱜᱼᱟ᱾ ᱟᱨ ᱱᱚᱣᱟ ᱫᱚ ᱚᱞ ᱟᱨ ᱫᱷᱚᱨᱚᱢ, ᱱᱚᱣᱟ ᱫᱚ ᱢᱤᱫᱴᱟᱝ ᱡᱤᱱᱤᱥ ᱠᱟᱱ ᱜᱮᱭᱟ᱾ ᱟᱵᱚ ᱫᱚ 2003 ᱨᱮ ᱫᱷᱚᱨᱚᱢ ᱠᱳᱰ ᱠᱚᱫᱚ ᱵᱚᱱ ᱧᱟᱢ ᱪᱟᱵᱟ ᱟᱠᱟᱜᱼᱟ᱾ ᱟᱫᱚ ᱱᱤᱛ ᱟᱵᱚ ᱫᱚ ᱵᱟᱵᱚᱱ ᱴᱷᱤᱠᱟᱹ ᱡᱚᱝ ᱠᱟᱱᱟ᱾ ᱚᱞ ᱟᱨ ᱨᱚᱲ ᱟᱨ ᱫᱷᱚᱨᱚᱢ ᱫᱚ ᱢᱤᱫᱴᱟᱝ ᱡᱤᱱᱤᱥ ᱠᱟᱱᱟ᱾ ᱟᱫᱚ ᱱᱤᱛᱚᱜ ᱠᱷᱟᱭ ᱢᱩᱠᱷᱟᱹ ᱛᱮᱵᱚᱱ ᱱᱮᱭᱟᱣᱜ ᱠᱟᱱᱟ ᱵᱚᱱ, ᱨᱚᱯᱚᱲ ᱠᱟᱱᱟ ᱵᱚᱱ᱾ ᱱᱮᱭᱟᱣ ᱠᱚᱫᱚ ᱵᱟᱹᱜᱤ ᱯᱮ, ᱟᱯᱮ ᱜᱟᱯᱟᱞ ᱢᱟᱨᱟᱣ ᱯᱮ, ᱵᱩᱡᱷᱟᱹ ᱵᱩᱡᱷᱤ ᱯᱮ᱾ ᱟᱨ ᱱᱚᱣᱟ ᱱᱮᱭᱟᱣ ᱠᱟᱛᱮ ᱫᱚ ᱪᱮᱫ ᱦᱚᱸ ᱞᱟᱵᱷ ᱫᱚ ᱵᱟᱭ ᱦᱩᱭᱩᱜᱼᱟ᱾ ᱥᱤᱫᱮᱥᱚᱨ ᱫᱚ ᱟᱹᱞᱤᱧ ᱫᱚᱞᱤᱧ ᱜᱟᱛᱮ ᱞᱮᱱᱟ᱾ ᱥᱤᱫᱮᱥᱚᱨ ᱫᱚ ᱟᱯᱮ ᱵᱤᱱ ᱧᱮᱞ ᱞᱮᱫᱮᱭᱟ ᱪᱮ ᱵᱟᱝ, ᱪᱩᱲᱫᱟᱹ ᱨᱤᱱᱤᱡ ᱠᱟᱱᱟᱭ᱾ ᱩᱱᱤ ᱫᱚ ᱚᱞᱪᱤᱠᱤ ᱫᱩᱞᱟᱹᱲᱤᱭᱟᱹ ᱛᱟᱦᱮᱸ ᱠᱟᱱᱟ, ᱯᱩᱛᱷᱤ ᱫᱚᱠᱟᱱ ᱛᱟᱦᱮᱸ᱾ ᱤᱧ ᱦᱚᱸ ᱢᱟᱲᱟᱝ ᱯᱩᱛᱷᱤᱧ ᱫᱚᱠᱟᱱ ᱛᱟᱦᱮᱸ᱾ ᱟᱫᱚ ᱛᱟᱭᱚᱢ ᱤᱧ ᱢᱮᱛᱟᱭ ᱠᱟᱱᱟ, "ᱟᱢ ᱜᱮ ᱛᱟᱞᱟᱝ ᱟᱹᱠᱷᱨᱤᱧ ᱢᱮ, ᱤᱧ ᱫᱚᱧ ᱪᱟᱹᱠᱨᱤ ᱠᱟᱱᱟ, ᱤᱧ ᱫᱚ ᱢᱤᱫ ᱵᱟᱨ ᱯᱩᱭᱥᱟᱹᱧ ᱠᱟᱢᱟᱣᱮᱫᱼᱟ, ᱤᱧᱟᱹᱜ ᱯᱩᱭᱥᱟᱹ ᱠᱚᱛᱮ ᱠᱤᱨᱤᱧ ᱠᱟᱛᱮ ᱟᱹᱠᱷᱨᱤᱧ ᱛᱟᱹᱞᱤᱧᱟᱭ᱾" ᱟᱫᱚᱧ ᱢᱮᱛᱟᱭ, "ᱠᱚᱢᱤᱥᱚᱱ ᱫᱚ ᱟᱢ ᱜᱮ ᱡᱚᱢ ᱢᱮ, ᱠᱚᱢᱤᱥᱚᱱ ᱫᱚ ᱟᱢ ᱜᱮ ᱡᱚᱢ ᱢᱮ᱾" ᱞᱩᱜᱩᱵᱩᱨᱩ ᱠᱚᱞᱤᱧ ᱪᱟᱞᱟᱣ ᱠᱟᱱᱟ ᱥᱟᱭᱠᱮᱞ ᱠᱚᱛᱮ, ᱦᱮᱸ ᱪᱮ, ᱯᱮ ᱫᱷᱟᱣ ᱞᱤᱧ ᱪᱟᱞᱟᱣ ᱠᱟᱱᱟ᱾ ᱟᱨ ᱚᱱᱛᱮᱱ ᱠᱚᱫᱚ ᱞᱩᱜᱩᱵᱩᱨᱩ ᱯᱟᱦᱴᱟ ᱥᱮᱫ ᱨᱮᱱ ᱫᱚ ᱢᱟᱲᱟᱝ ᱫᱚ ᱵᱟᱠᱚ ᱵᱟᱰᱟᱭ ᱛᱟᱦᱮᱸᱫ, ᱥᱟᱱᱛᱟᱲ ᱛᱮ ᱞᱮᱠᱷᱟ ᱠᱚᱫᱚ ᱵᱟᱠᱚ ᱵᱟᱰᱟᱭᱟ᱾ ᱟᱫᱚ ᱜᱩᱨ ᱢᱟᱦᱟ ᱫᱚ ᱱᱚᱰᱮ ᱜᱮᱵᱚᱱ ᱢᱟᱱᱟᱣᱟ, ᱟᱨ ᱡᱟᱱᱟᱢ ᱢᱟᱦᱟ ᱫᱚ ᱟᱹᱛᱩ ᱟᱹᱛᱩ ᱨᱮ ᱜᱚᱴᱟ ᱨᱮᱵᱚᱱ ᱢᱟᱱᱟᱣᱟ᱾ ᱟᱫᱚ ᱡᱟᱦᱟᱱᱟᱜ ᱜᱮ ᱡᱚᱠᱷᱚᱱᱮᱢ ᱵᱮᱱᱟᱣᱟ, ᱮᱱᱠᱷᱟᱱ ᱚᱱᱟ ᱧᱮᱞ ᱞᱮᱠᱟ ᱦᱤᱥᱟᱹᱵ ᱛᱮ ᱴᱷᱤᱠᱚᱜ ᱠᱟᱱᱟ, ᱵᱟᱭ ᱴᱷᱤᱠᱚᱜ ᱠᱟᱱᱟ᱾ ᱟᱫᱚ ᱥᱟᱣᱱᱟ ᱢᱩᱨᱢᱩ ᱫᱚ ᱚᱱᱟᱭ ᱧᱮᱞ ᱛᱟᱦᱮᱸᱫ, ᱴᱷᱤᱠᱚᱜ ᱠᱟᱱᱟ᱾ ᱮᱠᱞᱟ ᱛᱮᱢᱟ ᱵᱟᱢ ᱫᱟᱲᱮᱭᱟᱜᱼᱟ, ᱚᱱᱟ ᱜᱟᱱᱚᱜ ᱠᱟᱱ ᱜᱮᱭᱟ, ᱵᱟᱝ ᱜᱟᱱᱚᱜ ᱠᱟᱱ ᱨᱮᱦᱚᱸ ᱜᱟᱱᱚᱜ ᱠᱟᱱ ᱜᱮᱭᱟ ᱢᱮᱱᱛᱮ ᱢᱮᱱᱟᱭ, ᱮᱱᱠᱷᱟᱱ ᱫᱚ ᱩᱱᱤᱭᱟᱜ ᱯᱟᱹᱛᱭᱟᱹᱣ ᱦᱤᱡᱩᱜᱼᱟ᱾ ᱮᱠᱞᱟ ᱛᱮᱢᱟ ᱵᱟᱢ ᱯᱟᱹᱛᱭᱟᱹᱣ ᱫᱟᱲᱮᱭᱟᱜᱼᱟ, ᱟᱨᱚ ᱢᱤᱫ ᱦᱚᱲ ᱥᱟᱯᱚᱴᱟᱨ ᱮ ᱛᱟᱦᱮᱱ ᱮᱱᱟᱝ ᱪᱮᱨᱦᱟᱜ ᱠᱟᱱᱟ, ᱵᱟᱝ ᱪᱮᱨᱦᱟᱜ ᱠᱟᱱᱟ, ᱚᱲᱟᱜ ᱠᱚᱢ ᱫᱟᱞᱚᱵᱟ, ᱞᱟᱛᱟᱨ ᱠᱷᱚᱱᱟᱜ ᱢᱤᱫ ᱦᱚᱲᱮ ᱧᱮᱞᱟ, ᱛᱚᱵᱮ ᱮᱱᱟᱝ ᱚᱱᱟ ᱫᱚ ᱴᱷᱤᱠ ᱮᱢ ᱫᱟᱞᱚᱵ ᱫᱟᱲᱮᱭᱟᱜᱼᱟ᱾ ᱵᱟᱵᱚ ᱡᱩᱢᱤᱫᱚᱜᱼᱟ, ᱜᱩᱨᱩ ᱜᱚᱢᱠᱮ ᱵᱟᱭ ᱟᱲᱟᱜᱟ᱾ ᱜᱩᱨᱩ ᱜᱚᱢᱠᱮᱭᱟᱜ ᱪᱩᱯᱩᱫ ᱛᱤ ᱨᱮ ᱢᱮᱱᱟᱜᱼᱟ ᱫᱷᱚᱨᱚᱢ ᱠᱳᱰ ᱫᱚ᱾ ᱜᱩᱨᱩ ᱜᱚᱢᱠᱮ ᱡᱩᱫᱤ ᱡᱮᱛᱮ ᱦᱚᱲ ᱜᱩᱨᱩ ᱞᱮᱠᱟ ᱵᱚᱱ ᱢᱟᱱᱟᱣᱮᱭᱟ, ᱮᱱᱠᱷᱟᱱ ᱫᱚᱵᱚᱱ ᱧᱟᱢᱟ, ᱟᱨ ᱵᱟᱝᱠᱷᱟᱱ ᱫᱚ ᱵᱟᱵᱚᱱ ᱧᱟᱢᱟ᱾ ᱟᱨ ᱜᱩᱨᱩ ᱜᱚᱢᱠᱮ ᱟᱵᱚ ᱡᱮᱛᱮ ᱵᱚᱱ ᱨᱟᱠᱟᱵ ᱮᱭᱟ, ᱜᱩᱨᱩ ᱜᱚᱢᱠᱮ ᱡᱟᱦᱟᱸ ᱞᱮᱠᱟᱭ ᱨᱟᱠᱟᱵ ᱮᱱᱟ, ᱟᱵᱚ ᱦᱚᱸᱵᱚᱱ ᱨᱟᱠᱟᱵᱼᱟ᱾ ᱡᱟᱦᱟᱸ ᱞᱮᱠᱟ ᱮᱴᱟᱜ ᱮᱴᱟᱜ ᱫᱷᱚᱨᱚᱢ ᱨᱮ ᱡᱟᱦᱟᱸ ᱞᱮᱠᱟ ᱢᱤᱫᱴᱟᱝ ᱜᱩᱨᱩ ᱢᱮᱱᱟᱭᱟ, ᱚᱱᱠᱟ ᱜᱮ ᱟᱵᱚ ᱦᱚᱸ ᱢᱤᱫᱴᱟᱝ ᱜᱩᱨᱩ ᱵᱚ ᱢᱟᱱᱟᱣᱮᱭᱟ᱾ ᱟᱫᱚ ᱚᱱᱟ ᱦᱤᱥᱟᱹᱵ ᱛᱮᱫᱚ ᱱᱟᱦᱟᱜ ᱱᱤᱛᱚᱜ ᱵᱚ ᱪᱮᱫᱚᱜ ᱠᱟᱱᱟ ᱵᱚ, ᱪᱮᱫᱚᱜ ᱨᱮ ᱢᱮᱱᱟᱜ ᱵᱚᱣᱟ᱾ ᱟᱨ ᱪᱮᱫᱚᱜ ᱜᱮᱭᱟ ᱱᱟᱦᱟᱜ ᱵᱚᱱ ᱱᱤᱛᱚᱜ ᱫᱚ᱾ ᱟᱨ ᱜᱚᱴᱟ ᱜᱮ ᱱᱟᱦᱟᱜ ᱱᱤᱛᱚᱜ ᱫᱚ ᱥᱠᱩᱞ ᱠᱚᱵᱚᱱ ᱵᱮᱨᱮᱫᱮᱜᱼᱟ, ᱮᱢᱟᱱᱮᱜᱼᱟ, ᱥᱚᱨᱠᱟᱨᱟᱜ ᱞᱩᱛᱩᱨ ᱨᱮᱦᱚᱸ ᱪᱟᱞᱟᱣ ᱟᱠᱟᱱᱟ᱾ ᱟᱨ ᱱᱤᱛᱚᱜ ᱫᱚ ᱱᱟᱦᱟᱜ ᱵᱚᱱ ᱪᱮᱫ ᱜᱮᱭᱟ ᱟᱨ ᱪᱮᱫᱚᱜ ᱜᱮᱭᱟ ᱵᱚᱱ, ᱯᱨᱟᱭᱵᱷᱮᱴ ᱛᱮᱦᱚᱸ ᱵᱚᱱ ᱪᱟᱹᱞᱩᱭᱟ᱾ ᱟᱨ ᱵᱷᱟᱨᱚᱛ ᱥᱚᱨᱠᱟᱨ ᱢᱟ ᱟᱵᱚ ᱢᱟ ᱚᱞ ᱢᱟᱭ ᱢᱟᱱᱟᱣ ᱠᱮᱜᱼᱟᱭ, ᱵᱟᱛᱟᱣ ᱠᱮᱜᱼᱟᱭ᱾ ᱟᱨ ᱱᱤᱛᱚᱜ ᱫᱚ ᱚᱱᱟ ᱥᱤᱥᱥᱚ ᱥᱚᱝᱥᱛᱷᱟᱱ ᱠᱷᱚᱱᱟᱜ ᱠᱤᱛᱟᱹᱵ ᱦᱚᱸ ᱱᱟᱦᱟᱜ ᱮ ᱪᱷᱟᱯᱟ ᱟᱵᱚᱱ ᱠᱟᱱᱟ᱾ ᱫᱟᱨᱮ ᱢᱮᱱᱟᱜ ᱜᱮᱭᱟ᱾ ᱩᱱᱤ ᱦᱚᱲᱮ ᱢᱟᱜ ᱦᱚᱪᱚᱭᱮᱱᱟ ᱵᱚᱸᱜᱟ ᱴᱷᱮᱱ᱾ ᱦᱮᱸ, ᱦᱮᱸ᱾ ᱠᱟᱹᱯᱤ ᱦᱟᱲᱟᱢ ᱫᱚ ᱚᱱᱟ ᱵᱩᱨᱩ ᱨᱮ ᱛᱟᱦᱮᱱᱟᱭ, ᱦᱮᱸ ᱪᱮ? ᱮᱱᱠᱷᱟᱱ ᱫᱚ ᱠᱟᱹᱯᱤ ᱦᱟᱲᱟᱢ ᱪᱮᱫ ᱪᱚ ᱵᱟᱭ ᱠᱩᱥᱤᱭᱟᱜ ᱠᱟᱱᱟ, ᱦᱟᱱᱛᱮ ᱫᱟᱜ ᱵᱟᱭ ᱠᱩᱥᱤᱭᱟᱜ ᱠᱟᱱᱟ, ᱪᱮ ᱪᱮᱫ ᱠᱚ ᱚᱡᱽᱨᱟ ᱫᱟᱜ ᱠᱚ ᱪᱚ ᱚᱱᱛᱮ ᱪᱟᱞᱟᱜ ᱠᱟᱱᱟ, ᱪᱮ ᱪᱮᱫ ᱛᱚ ᱚᱱᱛᱮ᱾ ᱟᱫᱚ ᱚᱱᱠᱟᱛᱮ ᱩᱱᱤ ᱢᱟᱜ ᱠᱮᱫᱮ ᱠᱷᱟᱱᱮ, ᱮᱱᱠᱷᱟᱱ ᱫᱚ ᱩᱱᱤ ᱦᱚᱲ ᱜᱮ ᱢᱟᱜ ᱦᱚᱪᱚᱭᱮᱱᱟᱭ᱾ ᱟᱨ ᱠᱟᱹᱯᱤ ᱠᱚ ᱵᱚᱦᱚᱜ ᱠᱚ ᱦᱟᱱ ᱦᱟᱱᱛᱮ ᱨᱮ ᱛᱮᱞᱦᱮᱡ ᱫᱟᱨᱮ ᱢᱮᱱᱟᱜ ᱫᱚ, ᱚᱸᱰᱮ ᱪᱚᱜᱟᱭᱮᱱᱟ᱾ ᱦᱮᱸ᱾ ᱟᱨ ᱛᱟᱭᱱᱚᱢ ᱫᱚ ᱵᱟᱥᱠᱮ ᱦᱚᱲ ᱫᱚ ᱛᱟᱭᱚᱢ ᱫᱚ ᱱᱚᱣᱟ ᱰᱟᱸᱰᱵᱩᱥ ᱨᱮᱫᱚ ᱠᱚ ᱧᱤᱨ ᱵᱟᱹᱜᱤᱭᱟᱫᱼᱟ᱾ ᱛᱟᱭᱚᱢ ᱫᱚ ᱱᱚᱣᱟ ᱵᱟᱥᱠᱮ ᱦᱚᱲ ᱫᱚ ᱵᱟᱠᱚ ᱛᱟᱦᱮᱸ ᱫᱟᱲᱮᱭᱟᱫᱼᱟ᱾ ᱟᱨ ᱱᱩᱠᱩ ᱫᱚ ᱜᱩᱨᱩ ᱜᱚᱢᱠᱮ ᱫᱚ ᱦᱟᱱᱟ ᱜᱟᱰᱟ ᱟᱲᱮ ᱨᱮ ᱥᱮ ᱢᱟᱲᱟᱝ ᱫᱚᱠᱚ ᱛᱟᱦᱮᱸ ᱠᱟᱱᱟ᱾ ᱟᱫᱚ ᱢᱤᱫ ᱥᱮᱨᱢᱟᱭ ᱵᱟᱱ ᱠᱮᱜᱼᱟ, ᱵᱚᱭᱱᱟᱭ ᱠᱮᱜᱼᱟᱭ, ᱮᱱᱠᱷᱟᱱ ᱛᱟᱭᱚᱢ ᱫᱚ ᱱᱟᱰᱮ ᱠᱚ ᱨᱟᱠᱟᱵ ᱮᱱᱟ᱾ ᱦᱮᱸ᱾ ᱟᱨ ᱱᱩᱠᱩ ᱫᱚ ᱢᱟᱲᱟᱝ ᱫᱚ ᱰᱟᱸᱰᱚ ᱠᱚ ᱢᱮᱛᱟᱜᱼᱟ᱾ ᱟᱨ ᱜᱩᱨᱩ ᱜᱚᱢᱠᱮ ᱟᱨ ᱛᱤᱞᱠᱟᱹ ᱵᱟᱵᱟ ᱟᱨ ᱥᱤᱫᱩ ᱠᱟᱹᱱᱦᱩ ᱟᱨ ᱜᱩᱨᱩ ᱜᱚᱢᱠᱮ, ᱥᱤᱫᱩ ᱡᱟᱦᱟᱸᱭ ᱠᱟᱱᱟᱭ, ᱛᱤᱞᱠᱟᱹ ᱡᱟᱦᱟᱸᱭ ᱠᱟᱱᱟ, ᱩᱱᱤ ᱥᱤᱫᱩ ᱠᱟᱱᱟᱭ, ᱥᱤᱫᱩ ᱠᱟᱹᱱᱦᱩ ᱠᱟᱱᱟ ᱠᱤᱱ᱾ ᱥᱤᱫᱩ ᱠᱟᱹᱱᱦᱩ ᱡᱟᱦᱟᱸᱭ ᱠᱟᱱᱟ ᱠᱤᱱ, ᱩᱱᱤ ᱜᱮ ᱜᱩᱨᱩ ᱜᱚᱢᱠᱮ ᱠᱟᱱᱟᱭ᱾ ᱦᱳᱭ, ᱦᱳᱭ᱾ ᱜᱩᱨᱩ ᱜᱚᱢᱠᱮ ᱜᱚᱲᱚᱢ ᱦᱟᱲᱟᱢ ᱦᱚᱸ ᱪᱩᱱᱩ ᱜᱮ, ᱪᱩᱱᱩ, ᱦᱮᱸ᱾ ᱥᱤᱫᱩ ᱠᱟᱹᱱᱦᱩ ᱨᱤᱱ ᱜᱚᱲᱚᱢ ᱦᱟᱲᱟᱢ ᱦᱚᱸ ᱪᱩᱱᱩ ᱜᱮ, ᱛᱤᱞᱠᱟᱹ ᱵᱟᱵᱟ ᱟᱡ ᱜᱚᱲᱚᱢ ᱦᱟᱲᱟᱢ ᱦᱚᱸ ᱪᱩᱱᱩ ᱜᱮ᱾ ᱦᱳᱭ᱾ ᱩᱱᱠᱩ ᱫᱚ ᱟᱠᱚ ᱠᱟᱱ ᱜᱮᱭᱟ ᱠᱚ᱾ ᱟᱠᱚ ᱠᱟᱱ ᱜᱮᱭᱟ ᱠᱚ᱾ ᱚᱱᱟ ᱠᱷᱟᱱᱫᱟᱱ ᱨᱤᱱᱤᱡ ᱠᱟᱱ ᱜᱮᱭᱟᱭ᱾ ᱪᱩᱱᱩ ᱜᱮ ᱜᱚᱲᱚᱢᱟ᱾ ᱟᱫᱚ ᱮᱱᱠᱷᱟᱱ ᱜᱩᱨᱩ ᱜᱚᱢᱠᱮ ᱫᱚ ᱚᱱᱟ ᱦᱩᱰᱤᱧ ᱦᱩᱰᱤᱧ ᱧᱩᱛᱩᱢ ᱵᱟᱭ ᱠᱩᱥᱤᱭᱟᱫᱼᱟ᱾ ᱪᱩᱱᱩ ᱢᱮᱱᱛᱮ ᱠᱚ ᱧᱩᱛᱩᱢ ᱞᱮᱫᱮᱭᱟ, ᱛᱟᱭᱚᱢ ᱢᱟ ᱟᱹᱰᱤ ᱮ ᱨᱟᱜ ᱠᱮᱜᱼᱟ᱾ ᱮᱱᱠᱷᱟᱱ ᱱᱚᱰᱮ ᱤᱭᱟᱹ ᱨᱤᱱᱤᱡ ᱮ ᱛᱟᱦᱮᱸ ᱠᱟᱱᱟ, ᱢᱤᱫᱴᱟᱝ ᱥᱚᱠᱷᱟ ᱞᱮᱠᱟᱱᱤᱡ, ᱚᱡᱷᱟ ᱞᱮᱠᱟᱱᱤᱡ ᱮ ᱛᱟᱦᱮᱸ ᱠᱟᱱᱟ᱾ ᱟᱫᱚ ᱠᱚ ᱠᱷᱟᱹᱲᱤ ᱦᱚᱪᱚᱭᱮ ᱠᱟᱱᱟ, ᱪᱮᱫ ᱞᱟᱹᱜᱤᱫ ᱱᱩᱭ ᱜᱤᱫᱽᱨᱟᱹᱭ ᱨᱟᱜᱮᱜᱼᱟ? ᱛᱟᱭᱚᱢ ᱢᱟ ᱠᱷᱟᱹᱲᱤ ᱧᱟᱢ ᱠᱮᱜᱼᱟ ᱡᱮ ᱵᱟᱝᱟ, ᱧᱩᱛᱩᱢ ᱵᱟᱭ ᱠᱩᱥᱤᱭᱟᱜ ᱠᱟᱱᱟ᱾ ᱟᱫᱚ ᱩᱱᱤ ᱦᱟᱲᱟᱢ ᱫᱚ ᱨᱟᱹᱜᱷᱩ ᱧᱩᱛᱩᱢᱟᱭᱟ, ᱨᱟᱹᱜᱷᱩ ᱧᱩᱛᱩᱢ, ᱠᱤᱥᱠᱩ ᱦᱚᱲ ᱠᱟᱱᱟ ᱠᱚ᱾ ᱟᱨ ᱛᱟᱭᱱᱚᱢ ᱫᱚ ᱮᱱᱠᱷᱟᱱ ᱛᱚᱵᱮ ᱢᱮᱱᱟ, ᱧᱩᱛᱩᱢ ᱵᱟᱞᱮ ᱠᱩᱥᱤᱭᱟᱜ ᱠᱟᱱ ᱠᱷᱟᱱ ᱫᱚ ᱛᱚᱵᱮ ᱟᱢ ᱜᱮ ᱛᱚᱵᱮ ᱞᱮ ᱧᱩᱛᱩᱢᱟᱢᱟ᱾ ᱦᱳᱭ, ᱛᱚᱵᱮ ᱤᱧ ᱨᱮᱦᱚᱸ ᱧᱩᱛᱩᱢᱟᱹᱧ ᱯᱮ᱾ ᱛᱟᱭᱚᱢ ᱫᱚ ᱨᱟᱹᱜᱷᱩ ᱠᱚ ᱧᱩᱛᱩᱢ ᱠᱮᱫᱮᱭᱟ᱾ ᱨᱟᱹᱜᱷᱩ ᱠᱚ ᱧᱩᱛᱩᱢ ᱠᱮᱫ ᱠᱷᱟᱱ ᱟᱫᱚ ᱱᱤᱛᱚᱜ ᱫᱚ ᱨᱟᱹᱜᱷᱩ ᱛᱮᱜᱮ ᱦᱟᱲᱟᱢ ᱮᱱᱟᱭ᱾ ᱢᱟᱲᱟᱝ ᱫᱚ ᱪᱩᱱᱩ ᱠᱚ ᱧᱩᱛᱩᱢ ᱞᱮᱫᱮᱭᱟ, ᱪᱩᱱᱩ ᱵᱟᱭ ᱠᱩᱥᱤᱭᱟᱫᱼᱟ, ᱨᱟᱹᱜᱷᱩ ᱠᱚ ᱧᱩᱛᱩᱢ ᱠᱮᱫᱮᱭᱟ᱾ ᱚᱱᱮ ᱚᱱᱠᱟ᱾ ᱟᱪᱪᱷᱟ, ᱱᱚᱣᱟ ᱫᱚ ᱮᱱᱠᱷᱟᱱ ᱠᱟᱹᱯᱤ ᱵᱩᱨᱩ᱾ ᱟᱫᱚ ᱟᱹᱵᱤᱱ ᱪᱮᱫ ᱵᱤᱱ ᱠᱩᱞᱤ ᱠᱟᱱ ᱛᱟᱦᱮᱸᱫ, ᱵᱟᱱᱟ ᱰᱩᱝᱨᱤ ᱪᱮᱫ? ᱪᱮᱫ ᱞᱮᱠᱟ? ᱦᱳᱭ, ᱦᱳᱭ᱾ ᱵᱟᱱᱟ ᱰᱩᱝᱨᱤ ᱚᱠᱟ ᱥᱮᱫ ᱨᱮ? ᱵᱟᱱᱟ ᱰᱩᱝᱨᱤ? ᱦᱳᱭ᱾ ᱦᱳᱭ᱾ ᱵᱟᱱᱟ ᱰᱩᱝᱨᱤ ᱚᱠᱟ ᱥᱮᱫ ᱪᱚ ᱢᱮᱱᱟᱜᱼᱟ, ᱱᱚᱛᱮ ᱨᱮᱜᱮ᱾ ᱟᱫᱚ ᱦᱟᱱ ᱦᱟᱱᱛᱮ ᱨᱮ ᱵᱟᱝ ᱫᱚ, ᱥᱚᱲᱚᱠ ᱦᱟᱱᱟ ᱯᱟᱦᱴᱟ᱾ ᱱᱚᱰᱮ ᱢᱚᱬᱮ ᱜᱚᱴᱟᱝ ᱰᱩᱝᱨᱤ ᱢᱮᱱᱟᱜᱼᱟ᱾ ᱦᱚᱸ, ᱦᱚᱸ᱾ ᱢᱚᱬᱮ ᱜᱚᱴᱟᱝ ᱰᱩᱝᱨᱤ ᱢᱮᱱᱟᱜᱼᱟ, ᱢᱚᱬᱮ ᱜᱚᱴᱟᱝ ᱰᱩᱝᱨᱤ ᱨᱮ ᱵᱚᱸᱜᱟ ᱠᱚ ᱢᱮᱱᱟᱜ ᱠᱚᱣᱟ᱾ ᱦᱮᱸ ᱪᱮ? ᱦᱳᱭ᱾ ᱟᱨ ᱵᱤᱫᱩ ᱪᱟᱸᱫᱟᱱ ᱟᱥᱨᱚᱢ ᱫᱚ? ᱚᱱᱮ ᱚᱸᱰᱮ ᱵᱤᱫᱩ ᱪᱟᱸᱫᱟᱱ ᱟᱥᱨᱚᱢ ᱫᱚ ᱚᱱᱮ ᱚᱸᱰᱮ᱾ ᱚᱱᱟ ᱯᱩᱲᱤᱭᱟᱹ ᱞᱮᱠᱟᱱᱟᱜ ᱢᱮᱱᱟᱜ ᱫᱚ᱾ ᱦᱳᱭ, ᱱᱚᱛᱮ ᱵᱚᱱ ᱪᱟᱞᱟᱜ ᱠᱷᱟᱱ ᱡᱚᱡᱚᱢ ᱛᱤ ᱯᱟᱦᱴᱟ, ᱚᱱᱟ ᱜᱚᱰᱟ, ᱚᱱᱮ ᱫᱷᱤᱨᱤ ᱛᱮᱠᱚ ᱮᱴᱮᱫ ᱵᱟᱲᱟ ᱞᱟᱜᱼᱟ᱾ ᱦᱮᱸ, ᱦᱮᱸ᱾ ᱚᱸᱰᱮ ᱜᱮ᱾ ᱟᱪᱪᱷᱟ, ᱟᱪᱪᱷᱟ, ᱟᱪᱪᱷᱟ᱾ ᱦᱚᱸ, ᱴᱷᱤᱠ ᱜᱮᱭᱟ ᱚᱱᱟ᱾ ᱟᱫᱚ ᱢᱟᱜᱽ ᱯᱩᱨᱱᱤᱢᱟ ᱨᱮ ᱦᱤᱡᱩᱜ ᱵᱤᱱ, ᱢᱟᱜᱽ ᱯᱩᱨᱱᱤᱢᱟ ᱨᱮ᱾ ᱟᱫᱚ ᱩᱱ ᱡᱚᱦᱚᱜ ᱫᱚ ᱵᱷᱟᱨᱚᱛ ᱠᱷᱚᱱ ᱵᱟᱨᱦᱮ ᱨᱮᱱ ᱦᱚᱸᱠᱚ ᱦᱤᱡᱩᱜᱼᱟ, ᱟᱨ ᱵᱷᱟᱨᱚᱛ ᱵᱷᱤᱛᱨᱤ ᱨᱮᱱ ᱫᱚ ᱟᱹᱰᱤ ᱡᱟᱭᱜᱟ ᱨᱮᱱ ᱠᱚ ᱦᱤᱡᱩᱜᱼᱟ᱾ ᱵᱤᱦᱟᱨ, ᱵᱮᱝᱜᱚᱞ, ᱩᱲᱤᱥᱥᱟ, ᱟᱥᱟᱢ ᱨᱮᱱ ᱠᱚ ᱦᱤᱡᱩᱜ ᱠᱟᱱᱟ, ᱱᱮᱯᱟᱞ ᱠᱚᱨᱮᱱ ᱦᱚᱸᱠᱚ ᱦᱮᱡ ᱟᱠᱟᱱᱟ᱾ ᱦᱮᱸ᱾ ᱚᱱᱟ ᱫᱚ ᱜᱩᱡᱩᱜ ᱢᱟᱦᱟ? ᱦᱮᱸ? ᱜᱩᱡᱩᱜ ᱢᱟᱦᱟ ᱪᱮ ᱚᱱᱟ ᱫᱚ? ᱜᱩᱨ ᱢᱟᱦᱟ᱾ ᱜᱩᱨ ᱢᱟᱦᱟ᱾ ᱜᱩᱨ ᱢᱟᱦᱟ᱾ ᱜᱩᱨ ᱢᱟᱦᱟ ᱫᱚ ᱟᱵᱚ ᱱᱚᱰᱮ ᱜᱮ ᱢᱟᱱᱟᱜᱼᱟ᱾ ᱱᱚᱰᱮ ᱜᱮ ᱢᱟᱱᱟᱜᱼᱟ᱾ ᱦᱳᱭ, ᱟᱨ ᱡᱟᱱᱟᱢ ᱢᱟᱦᱟ ᱫᱚ ᱜᱚᱴᱟ ᱵᱚᱱ ᱢᱟᱱᱟᱣᱟ᱾ ᱢᱟᱜᱽ ᱠᱩᱱᱟᱹᱢᱤ ᱨᱮ ᱱᱟᱦᱟᱜ ᱚᱱᱟ ᱫᱚ᱾ ᱦᱳᱭ, ᱢᱟᱜᱽ ᱠᱩᱱᱟᱹᱢᱤ᱾ ᱦᱳᱭ᱾ ᱚᱱᱟ ᱫᱚ ᱜᱩᱨ ᱢᱟᱦᱟ ᱠᱟᱱᱟ᱾ ᱜᱩᱨ ᱢᱟᱦᱟ, ᱜᱩᱨ ᱢᱟᱦᱟ᱾ ᱜᱩᱨ ᱢᱟᱦᱟ ᱠᱟᱱᱟ, ᱚᱱᱟ ᱫᱚ ᱜᱩᱨ ᱢᱟᱦᱟ ᱫᱚ ᱱᱚᱰᱮ ᱜᱮ ᱢᱟᱱᱟᱜᱼᱟ᱾ ᱟᱨ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚ ᱦᱤᱡᱩᱜᱼᱟ ᱱᱚᱰᱮ ᱫᱚ᱾ ᱜᱩᱨ ᱢᱟᱦᱟ ᱫᱚ ᱱᱚᱰᱮ ᱜᱮ ᱢᱟᱱᱟᱜᱼᱟ᱾ ᱟᱫᱚ ᱚᱱᱠᱟ ᱫᱚ ᱢᱟᱱᱮ ᱯᱮ ᱢᱟᱦᱟ ᱢᱟᱱᱟᱣ ᱨᱮᱭᱟᱜ ᱢᱮᱱᱟᱜᱼᱟ᱾ ᱢᱤᱫ ᱫᱤᱱ ᱵᱤᱦᱟᱨ, ᱢᱤᱫ ᱫᱤᱱ ᱵᱮᱝᱜᱚᱞ, ᱢᱤᱫ ᱫᱤᱱ ᱡᱷᱟᱲᱠᱷᱚᱸᱰ᱾ ᱯᱮ ᱢᱟᱦᱟ ᱢᱟᱱᱟᱣ ᱨᱮᱭᱟᱜ ᱢᱮᱱᱟᱜᱼᱟ᱾ ᱟᱫᱚ ᱩᱱᱤ ᱢᱟ ᱮᱭᱟᱭ ᱟᱢᱤ, ᱢᱟᱱᱮ ᱢᱩᱞᱩᱜ ᱠᱟᱛᱮ ᱮᱭᱟᱭ ᱢᱟᱦᱟ ᱨᱮ ᱵᱚᱸᱜᱟ ᱟᱠᱟᱱᱟ᱾ ᱮᱭᱟᱭ ᱢᱟᱦᱟ ᱠᱷᱚᱱᱟᱜ ᱚᱱᱟ ᱫᱚ ᱤᱭᱟᱹ ᱠᱟᱱᱟ, ᱟᱨ ᱦᱟᱱᱛᱮ ᱮᱭᱟᱭ ᱢᱟᱦᱟ ᱦᱟᱹᱨᱤᱡ, ᱠᱩᱱᱟᱹᱢᱤ ᱦᱟᱹᱨᱤᱡ᱾ ᱟᱫᱚ ᱜᱩᱨᱩ ᱜᱚᱢᱠᱮ ᱫᱚ ᱡᱟᱦᱟᱸ ᱦᱤᱞᱳᱜ ᱮ ᱵᱚᱸᱜᱟᱭᱮᱱᱟ, ᱦᱳᱭ, ᱤᱧ ᱫᱚ ᱴᱟᱴᱟ ᱨᱤᱧ ᱛᱟᱦᱮᱸ ᱠᱟᱱᱟ᱾ ᱟᱪᱪᱷᱟ᱾ ᱮᱱᱠᱷᱟᱱ ᱡᱷᱟᱲᱜᱨᱟᱢ ᱨᱮ ᱢᱮᱱ ᱞᱟᱜᱼᱟᱭ, ᱟᱵᱚ ᱥᱚᱨᱠᱟᱨ ᱵᱚᱱ ᱵᱟᱛᱟᱣ ᱦᱚᱪᱚᱭᱮᱭᱟ᱾ ᱡᱩᱫᱤ ᱵᱟᱭ ᱵᱟᱛᱟᱣᱟ, ᱢᱤᱫᱴᱤᱡ ᱨᱟᱱ ᱢᱮᱱᱟᱜᱼᱟᱭ ᱢᱮᱱᱮᱜᱼᱟ, ᱢᱤᱫᱴᱤᱡ ᱨᱟᱱ ᱢᱮᱱᱟᱜᱼᱟ᱾ ᱦᱮᱸ᱾ ᱟᱫᱚ ᱮᱱᱠᱷᱟᱱᱤᱧ ᱢᱮᱱᱮᱜᱼᱟ, ᱪᱮᱫ ᱭᱟ ᱚᱱᱠᱟᱱᱟᱜ ᱨᱟᱱ ᱫᱚ ᱢᱮᱱᱟᱜᱼᱟ? ᱦᱮᱸ ᱪᱮ? ᱪᱮᱫ ᱭᱟ ᱚᱱᱠᱟᱱᱟᱜ ᱨᱟᱱ ᱫᱚ ᱢᱮᱱᱟᱜᱼᱟ? ᱚᱱᱟ ᱨᱟᱱ ᱛᱮᱫᱚᱭ ᱵᱟᱛᱟᱣ ᱜᱮᱭᱟ᱾ ᱦᱮᱸ ᱪᱮ? ᱚᱱᱟ ᱨᱟᱱ ᱛᱮᱫᱚᱭ ᱵᱟᱛᱟᱣᱟ᱾ ᱟᱫᱚ ᱮᱱᱠᱷᱟᱱ, ᱟᱫᱚ ᱯᱷᱩᱨᱢᱟᱹᱞ ᱠᱤᱥᱠᱩᱭ ᱛᱟᱦᱮᱸ ᱠᱟᱱᱟ, ᱯᱷᱩᱨᱢᱟᱹᱞ ᱠᱤᱥᱠᱩ᱾ ᱟᱫᱚ ᱯᱨᱚᱛᱷᱚᱢ ᱚᱸᱰᱮ ᱟᱞᱮ ᱠᱚᱨᱚᱱᱰᱤ ᱨᱮ ᱟᱥᱮᱠᱟ ᱞᱮ ᱵᱮᱱᱟᱣ ᱠᱮᱜᱼᱟ, ᱚᱱᱟᱨᱮ ᱯᱨᱚᱛᱷᱚᱢ ᱯᱨᱮᱥᱤᱰᱮᱱᱴ ᱮ ᱛᱟᱦᱮᱸ ᱠᱟᱱᱟ᱾ ᱟᱫᱚ ᱩᱱᱤ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚᱣᱟ᱾ ᱟᱫᱚ ᱜᱩᱨᱩ ᱜᱚᱢᱠᱮ ᱢᱮᱛᱟᱭ ᱠᱟᱱᱟᱭ, "ᱟᱢ ᱫᱚᱲᱦᱟ ᱵᱟᱯᱞᱟᱜ ᱢᱮ, ᱜᱤᱫᱽᱨᱟᱹ ᱯᱤᱫᱽᱨᱟᱹ ᱠᱚ ᱦᱩᱭᱩᱜ ᱛᱟᱢᱟ᱾" ᱟᱨ ᱢᱤᱫᱴᱟᱝ ᱥᱚᱨᱛ ᱢᱮᱱᱟᱜᱼᱟ, ᱤᱧᱟᱹᱜ ᱡᱟᱦᱟᱸ ᱯᱩᱛᱷᱤ ᱠᱚ ᱢᱮᱱᱟᱜᱼᱟ, ᱱᱚᱣᱟ ᱟᱢ ᱪᱷᱟᱯᱟ ᱠᱟᱜ ᱢᱮ᱾ ᱮᱱᱠᱷᱟᱱ ᱵᱮᱪᱟᱨᱟ ᱩᱱᱤ ᱜᱤᱫᱽᱨᱟᱹ ᱯᱤᱫᱽᱨᱟᱹ ᱠᱚ ᱦᱩᱭᱮᱱ ᱛᱟᱭᱟ, ᱫᱚᱦᱲᱟᱭ ᱵᱟᱯᱞᱟᱭᱮᱱ ᱛᱮ ᱜᱤᱫᱽᱨᱟᱹ ᱯᱤᱫᱽᱨᱟᱹ ᱠᱚ ᱦᱩᱭᱮᱱᱟ᱾ ᱟᱨ ᱯᱷᱩᱨᱢᱟᱹᱞ ᱠᱤᱥᱠᱩ ᱫᱚ ᱟᱡᱟᱜ ᱡᱟᱦᱟᱸ ᱥᱮᱴᱮᱞᱢᱮᱱᱴ ᱴᱟᱠᱟ ᱫᱚ ᱡᱮᱛᱮ ᱜᱩᱨᱩ ᱜᱚᱢᱠᱮᱭᱟᱜ ᱠᱤᱛᱟᱹᱵᱮ ᱪᱷᱟᱯᱟ ᱠᱮᱜᱼᱟ, ᱡᱮᱛᱮ ᱠᱤᱛᱟᱹᱵᱮ ᱪᱷᱟᱯᱟ ᱠᱮᱜᱼᱟ᱾ ᱟᱨ ᱩᱱᱤ ᱥᱟᱞᱟᱜ ᱫᱚ ᱟᱹᱞᱤᱧ ᱫᱚᱞᱤᱧ ᱡᱚᱴᱟ ᱡᱩᱴᱤ ᱞᱤᱧ ᱛᱟᱦᱮᱸ ᱠᱟᱱᱟ, ᱦᱤᱡᱩᱜ ᱟᱹᱞᱤᱧ, ᱥᱮᱱᱚᱜ ᱟᱹᱞᱤᱧ᱾ ᱢᱤᱫ ᱫᱤᱱ ᱛᱟᱹᱞᱤᱧ, ᱢᱤᱫᱴᱟᱝ ᱜᱮ ᱛᱟᱹᱞᱤᱧ ᱰᱤᱭᱩᱴᱤ, ᱢᱤᱫ ᱫᱤᱱ ᱛᱮᱞᱤᱧ ᱦᱤᱡᱩᱜ ᱟᱹᱞᱤᱧ, ᱥᱮᱱᱚᱜ ᱟᱹᱞᱤᱧ, ᱢᱤᱫ ᱫᱤᱱ ᱛᱟᱹᱞᱤᱧ ᱚᱯᱷ, ᱦᱮᱸ, ᱢᱤᱫ ᱫᱤᱱ ᱛᱮ ᱪᱷᱩᱴᱤ᱾ ᱚᱱᱠᱟᱛᱮ ᱦᱤᱡᱩᱜ ᱥᱮᱱᱚᱜ ᱛᱮ ᱟᱹᱞᱤᱧ ᱜᱮᱞᱤᱧ ᱪᱷᱟᱯᱟ ᱠᱮᱜᱼᱟ, ᱵᱤᱫᱩ ᱪᱟᱸᱫᱟᱱ, ᱠᱷᱮᱨᱣᱟᱲ ᱵᱤᱨ, ᱫᱟᱲᱮ ᱜᱮ ᱫᱷᱚᱱ᱾ ᱟᱨ ᱯᱩᱨᱟᱹ ᱥᱮᱴᱮᱞᱢᱮᱱᱴ ᱴᱟᱠᱟ ᱟᱡ ᱫᱚ ᱚᱱᱟ ᱜᱩᱨᱩ ᱜᱚᱢᱠᱮᱭᱟᱜ ᱮ ᱪᱟᱵᱟ ᱠᱟᱫᱼᱟ᱾ ᱢᱟᱲᱟᱝ ᱫᱚ ᱩᱱᱤᱜᱮ ᱵᱳᱭ ᱠᱚᱫᱚ ᱪᱷᱟᱯᱟᱭᱮᱫ ᱛᱟᱦᱮᱸ ᱠᱟᱱᱟ᱾ ᱦᱳᱭ᱾ ᱟᱫᱚ ᱥᱟᱹᱫᱷᱩ ᱥᱟᱹᱢᱩ ᱯᱟᱴ ᱪᱮᱞᱟ ᱛᱟᱦᱮᱸ ᱠᱟᱱᱟ᱾ ᱯᱟᱴ ᱪᱮᱞᱟ ᱛᱟᱦᱮᱸ ᱠᱟᱱᱟ᱾ ᱟᱨ ᱱᱚᱣᱟ ᱢᱟ ᱠᱚᱨᱚᱱᱰᱤ ᱠᱷᱚᱱ ᱜᱮ ᱚᱞ ᱢᱟᱭ ᱯᱟᱥᱱᱟᱣ ᱟᱠᱟᱫ, ᱱᱚᱰᱮ ᱢᱟ ᱚᱞ ᱜᱮᱥᱮ ᱵᱮᱱᱟᱣ ᱜᱮᱥᱮ ᱵᱮᱱᱟᱣ ᱟᱠᱟᱫ᱾ ᱡᱷᱟᱲᱠᱷᱚᱸᱰ ᱨᱮ ᱛᱟᱦᱮᱸ ᱠᱟᱛᱮ ᱜᱮ ᱚᱞ ᱠᱚᱫᱚ ᱡᱮᱛᱮᱭᱟᱜ ᱮ ᱠᱚᱨᱟᱣ ᱟᱠᱟᱫᱼᱟ᱾ ᱚᱸᱰᱮ ᱜᱮ ᱛᱟᱦᱮᱸ ᱠᱟᱱᱟ, ᱡᱷᱟᱲᱠᱷᱚᱸᱰ ᱨᱮᱜᱮ᱾ ᱦᱚᱸ᱾ ᱦᱩᱲᱩ ᱚᱨᱦᱚ ᱡᱚᱦᱚᱜ ᱜᱮ ᱚᱞ ᱫᱚ ᱪᱮᱫ ᱟᱠᱟᱫᱼᱟᱭ? ᱦᱮᱸ? ᱦᱩᱲᱩ ᱚᱨᱦᱚ ᱡᱚᱦᱚᱜ ᱜᱮ ᱚᱞ ᱫᱚ ᱪᱮᱫ ᱟᱠᱟᱫᱼᱟ? ᱵᱟᱹᱧ ᱟᱸᱡᱚᱢ ᱴᱷᱤᱠ᱾ ᱦᱩᱲᱩ ᱚᱨᱦᱚ ᱡᱚᱦᱚᱜ ᱜᱮ ᱪᱮ ᱚᱞ ᱫᱚ ᱪᱮᱫ ᱟᱠᱟᱫᱼᱟ? ᱱᱚᱣᱟ ᱱᱤᱱ ᱥᱮᱬᱟ ᱥᱮᱬᱟ ᱫᱟᱨᱮ ᱫᱚ᱾ ᱦᱳᱭ, ᱚᱱᱟ ᱠᱚᱨᱮ᱾ ᱦᱳᱭ, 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 ᱦᱳᱭ᱾ ᱦᱳᱭ᱾ ᱮᱱᱠᱷᱟᱱ ᱰᱟᱹᱝᱨᱤ ᱠᱚ ᱞᱟᱜᱟ ᱠᱚᱣᱟ ᱩᱱ ᱡᱚᱦᱚᱜ ᱢᱟ᱾ ᱦᱳᱭ, ᱦᱳᱭ᱾ ᱚᱞᱚᱜ ᱡᱚᱦᱚᱜ ᱜᱮ ᱚᱱᱟ ᱫᱚ ᱤᱭᱟᱹᱨᱮ ᱚᱞ ᱟᱠᱟᱱᱟ, ᱚᱞ ᱮᱛᱚᱦᱚᱵ ᱠᱟᱛᱷᱟ ᱨᱮ ᱚᱞ ᱟᱠᱟᱱᱟ, ᱚᱞ ᱮᱛᱚᱦᱚᱵ ᱠᱟᱛᱷᱟ ᱥᱟᱣᱱᱟ ᱢᱩᱨᱢᱩᱭ ᱚᱞ ᱟᱠᱟᱫᱼᱟ᱾ ᱦᱮᱸ᱾ ᱢᱮᱴᱨᱤᱠ ᱱᱚᱛᱮ ᱯᱟᱥ ᱦᱚᱸᱭ ᱯᱟᱥ ᱠᱮᱜᱼᱟ, ᱚᱞ ᱦᱚᱸᱭ ᱵᱮᱱᱟᱣ ᱠᱮᱜᱼᱟ᱾ ᱟᱨ ᱜᱟᱰᱟ ᱜᱤᱛᱤᱞ ᱨᱮ ᱚᱞ ᱛᱟᱦᱮᱸᱜᱼᱟ, ᱵᱩᱲᱦᱟᱹ ᱵᱷᱚᱲᱚᱝ ᱜᱟᱰᱟ ᱨᱮ ᱜᱤᱛᱤᱞ ᱨᱮ ᱚᱞ ᱛᱟᱦᱮᱸᱜ ᱮ, ᱩᱢᱩᱜ ᱮ ᱪᱟᱞᱟᱜᱼᱟ ᱟᱨ ᱜᱤᱛᱤᱞ ᱨᱮ ᱚᱞᱟᱭ᱾ ᱚᱱᱟ ᱪᱷᱳᱴᱳ ᱟᱪᱷᱟᱨ ᱠᱚ ᱴᱟᱱᱟ ᱚᱞ ᱠᱚᱫᱚ ᱜᱤᱛᱤᱞ ᱨᱮ ᱪᱮᱫ ᱟᱠᱟᱫᱼᱟᱭ᱾ ᱦᱮᱸ, ᱦᱮᱸ᱾ ᱜᱤᱛᱤᱞ ᱨᱮ ᱚᱞ ᱟᱠᱟᱫᱼᱟᱭ, ᱦᱟᱸᱰᱮ ᱪᱟᱞᱟᱜᱼᱟᱭ ᱟᱨ ᱚᱱᱟ ᱜᱤᱛᱤᱞ ᱨᱮ ᱚᱞᱟᱭ, ᱦᱮᱸ ᱪᱮ? ᱜᱤᱛᱤᱞ ᱨᱮ ᱚᱞᱟᱭ, ᱜᱤᱛᱤᱞ ᱨᱮ ᱚᱞᱟᱭ᱾ ᱟᱪᱪᱷᱟ, ᱟᱪᱪᱷᱟ, ᱟᱪᱪᱷᱟ᱾ ᱵᱩᱰᱷᱟᱹ ᱵᱚᱲᱚᱝ ᱜᱟᱰᱟ ᱨᱮ, ᱵᱩᱰᱷᱟᱹ ᱵᱟᱹᱨᱯᱟᱫᱟ ᱨᱮ᱾ ᱦᱳᱭ, ᱵᱟᱨᱤᱯᱟᱫᱟ, ᱦᱮᱸ᱾ ᱦᱳᱭ, ᱵᱩᱰᱷᱟᱹ ᱵᱚᱲᱚᱝ ᱜᱟᱰᱟ ᱨᱮ᱾ ᱚᱱᱠᱟ ᱛᱚ᱾ ᱢᱟ ᱟᱨᱦᱚᱸ ᱪᱮᱫ ᱠᱚ ᱛᱟᱵᱚ ᱠᱩᱞᱤ ᱨᱮᱭᱟᱜ ᱢᱮᱱᱟᱜᱼᱟ? ᱟᱨ ᱪᱮᱫ ᱠᱚᱧ ᱞᱟᱹᱭ ᱟᱯᱮᱭᱟ? ᱢᱟ ᱞᱟᱹᱭ ᱯᱮ᱾ ᱱᱚᱣᱟ ᱫᱚ ᱮᱱᱠᱷᱟᱱ ᱱᱤᱛᱚᱜ ᱫᱚ ᱱᱚᱣᱟ ᱫᱚ ᱡᱟᱦᱟᱸ ᱛᱮᱦᱮᱧ ᱠᱚ ᱯᱟᱞᱚᱱ ᱠᱟᱱᱟ, ᱱᱚᱣᱟ ᱫᱚ ᱜᱩᱡᱩᱜ ᱢᱟᱦᱟ ᱪᱮ ᱟᱡᱟᱜ ᱡᱚᱱᱢᱚ ᱢᱟᱦᱟ ᱛᱟᱭ? ᱡᱟᱱᱟᱢ ᱢᱟᱦᱟ᱾ ᱡᱟᱱᱟᱢ ᱢᱟᱦᱟ᱾ ᱦᱳᱭ᱾ ᱦᱮᱸ᱾ ᱟᱫᱚ 2023 ᱨᱮᱫᱚ, 2023 ᱨᱮᱫᱚ ᱟᱹᱰᱤ ᱥᱟᱹᱜᱩᱱ ᱫᱤᱱ ᱛᱟᱦᱮᱸ ᱠᱟᱱᱟ᱾ ᱛᱟᱹᱨᱤᱠᱷ ᱦᱚᱸ 5 ᱟᱨ ᱠᱩᱱᱟᱹᱢᱤ ᱦᱚᱸ ᱵᱟᱹᱭᱥᱟᱹᱠᱷ ᱠᱩᱱᱟᱹᱢᱤ᱾ ᱛᱟᱹᱨᱤᱠᱷ ᱦᱚᱸ 5 ᱟᱨ ᱵᱟᱹᱭᱥᱟᱹᱠᱷ ᱠᱩᱱᱟᱹᱢᱤ᱾ ᱚᱱᱟᱛᱮ ᱨᱟᱥᱴᱨᱚᱯᱚᱛᱤ ᱦᱚᱸ ᱦᱮᱡ ᱞᱮᱱᱟ ᱱᱚᱰᱮ᱾ ᱦᱮᱸ᱾ ᱰᱟᱸᱰᱵᱩᱥ ᱮ ᱦᱮᱡ ᱞᱮᱱᱟ᱾ ᱟᱨᱦᱚᱸ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱡ ᱞᱮᱱᱟᱭ᱾ ᱦᱮᱸ᱾ ᱦᱮᱸ ᱪᱮ? ᱟᱫᱚ ᱚᱱᱟ ᱫᱚ ᱟᱹᱰᱤ ᱥᱟᱹᱜᱩᱱ ᱢᱟᱦᱟ ᱠᱟᱱᱟ᱾ ᱟᱪᱪᱷᱟ, ᱟᱪᱪᱷᱟ, ᱟᱪᱪᱷᱟ᱾ 2023᱾ 23 ᱨᱮ ᱫᱤᱱ ᱠᱟᱞᱚᱢ᱾ ᱦᱮᱸ? ᱫᱤᱱ ᱠᱟᱞᱚᱢ᱾ ᱦᱳᱭ, ᱫᱤᱱ ᱠᱟᱞᱚᱢ᱾ ᱦᱚᱸ᱾ ᱟᱨ ᱫᱤᱱ ᱠᱟᱞᱚᱢ ᱱᱚᱣᱟ ᱤᱧ ᱦᱚᱧ ᱧᱟᱢ ᱠᱮᱜᱼᱟ᱾ ᱟᱫᱚ ᱱᱤᱛᱚᱜ ᱫᱚ ᱵᱟᱹᱧ ᱫᱟᱬᱟᱱᱟ᱾ ᱫᱤᱥᱚᱢᱤᱧ ᱫᱟᱬᱟ ᱠᱮᱜᱼᱟ᱾ 2011 ᱨᱮᱧ ᱚᱰᱚᱠ ᱞᱮᱱᱟ, ᱞᱩᱜᱩᱵᱩᱨᱩᱧ ᱪᱟᱞᱟᱣ ᱞᱮᱱᱟ ᱥᱟᱭᱠᱮᱞ ᱛᱮ᱾ ᱯᱮ ᱢᱟᱦᱟ ᱛᱤᱧ ᱥᱮᱴᱮᱨ ᱮᱱᱟ᱾ ᱚᱸᱰᱮ ᱠᱷᱚᱱᱟᱜ ᱤᱧ ᱪᱟᱞᱟᱣ ᱮᱱᱟ ᱵᱳᱠᱟᱨᱳ᱾ ᱵᱳᱠᱟᱨᱳ᱾ ᱵᱳᱠᱟᱨᱳ ᱠᱷᱚᱱᱟᱜ ᱛᱟᱭᱚᱢ ᱫᱚ ᱤᱧ ᱫᱚᱧ ᱨᱩᱣᱟᱹᱲ ᱮᱱᱟ᱾ ᱟᱨ ᱩᱱᱤ ᱥᱤᱫᱮᱥᱚᱨ ᱫᱚᱭ ᱪᱟᱞᱟᱣ ᱮᱱᱟ ᱟᱥᱟᱢ᱾ ᱚᱱᱛᱮ ᱨᱮᱜᱮ ᱵᱮᱪᱟᱨᱟᱭ ᱵᱚᱸᱜᱟᱭᱮᱱᱟ᱾ ᱤᱧᱮ ᱢᱤᱛᱟᱹᱧ ᱠᱟᱱᱟ, "ᱫᱮᱞᱟ ᱞᱟᱝ ᱪᱟᱞᱟᱜᱼᱟ᱾" ᱤᱧ ᱢᱮᱛᱟ ᱠᱟᱱᱟ, "ᱟᱥᱟᱢ ᱫᱚᱧ ᱵᱟᱝᱟ ᱥᱟᱭᱠᱮᱞ ᱛᱮᱫᱚ, ᱟᱥᱟᱢ ᱫᱚᱧ ᱵᱟᱝᱟ, ᱰᱩᱢᱠᱟᱹ ᱞᱟᱝ ᱪᱟᱞᱟᱜᱼᱟ, ᱫᱮᱞᱟᱧ" ᱢᱮᱛᱟᱭ ᱠᱟᱱᱟ᱾ ᱟᱫᱚ ᱢᱮᱱᱟ, "ᱰᱩᱢᱠᱟᱹ ᱨᱮᱢᱟ ᱥᱟᱭᱠᱮᱞ ᱛᱤᱧ ᱢᱮᱱᱟᱜ ᱜᱮᱭᱟ", ᱢᱮᱱᱮᱜᱼᱟ, "ᱰᱩᱢᱠᱟᱹ ᱞᱟᱝ ᱪᱟᱞᱟᱜᱼᱟ᱾" ᱟᱫᱚ ᱱᱚᱣᱟ ᱯᱚᱨᱮ ᱫᱚ ᱱᱟᱦᱟᱜ ᱤᱧ ᱰᱩᱢᱠᱟᱹᱧ ᱪᱟᱞᱟᱜᱼᱟ, ᱰᱩᱢᱠᱟᱹᱧ ᱪᱟᱞᱟᱜᱼᱟ᱾ ᱟᱫᱚ ᱰᱩᱢᱠᱟᱹ ᱨᱮᱜᱮ ᱚᱞ ᱢᱟᱠᱚ ᱵᱤᱨᱳᱫᱮᱜᱼᱟ, ᱦᱮᱸ ᱪᱮ? ᱱᱚᱣᱟ ᱥᱟᱱᱛᱟᱲ ᱟᱫᱚ ᱚᱱᱟ ᱵᱟᱰᱟᱭ ᱦᱚᱪᱚ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾